ᱯᱚᱠᱚᱜ ᱨᱚᱴᱮ ᱵᱟᱯᱞᱟ ᱨᱮᱢᱟ ᱵᱟᱵᱽᱲᱮ ᱞᱮᱱᱟᱭ ᱵᱟᱹᱨᱩᱰᱟᱝ, ᱜᱩᱰᱩ ᱢᱟᱪᱚᱭ ᱜᱟᱞᱟᱝ ᱠᱟᱱᱟ ᱠᱟᱹᱥᱤ ᱨᱮᱱᱟᱜ ᱴᱚᱨᱚᱰᱟᱝ, ᱠᱟᱴᱠᱚᱢ ᱢᱟ ᱨᱟᱭᱵᱟᱹᱥᱭᱟᱹ ᱛᱟᱞᱟ ᱦᱚᱨ ᱨᱮ ᱫᱤᱲᱤ ᱰᱟᱝ, ᱨᱚᱴᱮ ᱵᱚᱭᱦᱟ ᱨᱤᱦᱚᱭ ᱵᱟᱹᱱᱩᱜ ᱛᱟᱢ᱾ ᱛᱚ ᱵᱚᱭᱦᱟ, ᱱᱚᱜᱼᱚ ᱱᱤᱭᱟᱹ ᱥᱮᱨᱮᱧ ᱫᱚ ᱯᱟᱞᱮ ᱟᱹᱰᱤ ᱡᱟᱹᱥᱛᱤ ᱵᱚᱱ ᱟᱸᱡᱚᱢ ᱞᱮᱫ ᱜᱮᱭᱟ᱾ ᱟᱨ ᱚᱱᱟ ᱥᱟᱶᱛᱮ ᱟᱨᱦᱚᱸ ᱥᱮᱨᱮᱧ ᱛᱟᱦᱮᱸ ᱠᱟᱱᱟ, ᱤᱧᱟᱝ ᱫᱩᱞᱟᱹᱲ ᱜᱟᱹᱰᱤ ᱨᱮᱱ ᱫᱚ ᱟᱢ ᱜᱮ ᱠᱷᱟᱹᱞᱤ ᱯᱮᱥᱮᱧᱡᱟᱨ, ᱤᱧᱟᱜ ᱫᱩᱞᱟᱹᱲ ᱜᱟᱹᱰᱤ ᱨᱮᱱ ᱫᱚ ᱟᱢ ᱜᱮ ᱠᱷᱟᱹᱞᱤ ᱯᱮᱥᱮᱧᱡᱟᱨ, ᱦᱟᱱᱛᱮ ᱱᱟᱛᱮ ᱟᱞᱚᱢ ᱠᱚᱭᱚᱜ ᱧᱩᱨᱩ ᱛᱟᱦᱮᱱᱟᱢ, ᱦᱟᱱᱛᱮ ᱱᱟᱛᱮ ᱟᱞᱚᱢ ᱠᱚᱭᱚᱜ ᱧᱩᱨᱩ ᱛᱟᱦᱮᱱᱟᱢ᱾ ᱡᱤᱴᱤ ᱨᱳᱰ ᱛᱮ ᱜᱟᱹᱰᱤ ᱪᱟᱞᱟᱜ ᱡᱟᱹᱯᱤᱫ ᱥᱟᱱᱟ ᱢᱮᱭᱟ, ᱩᱭᱦᱟᱹᱨ ᱛᱮᱦᱚᱸ ᱵᱟᱝ ᱮᱢ ᱧᱟᱢᱟ ᱚᱠᱟᱨᱮ ᱢᱤᱱᱟᱹᱧᱟ᱾ ᱤᱧᱟᱝ ᱫᱩᱞᱟᱹᱲ ᱜᱟᱹᱰᱤ ᱨᱮᱱ ᱫᱚ ᱟᱢ ᱜᱮ ᱠᱷᱟᱹᱞᱤ ᱯᱮᱥᱮᱧᱡᱟᱨ, ᱤᱧᱟᱝ ᱫᱩᱞᱟᱹᱲ ᱜᱟᱹᱰᱤ ᱨᱮᱱ ᱫᱚ ᱟᱢ ᱜᱮ ᱠᱷᱟᱹᱞᱤ ᱯᱮᱥᱮᱧᱡᱟᱨ, ᱦᱟᱱᱛᱮ ᱱᱟᱛᱮ ᱟᱞᱚᱢ ᱠᱚᱭᱚᱜ ᱧᱩᱨᱩ ᱛᱟᱦᱮᱱᱟᱢ᱾ ᱛᱚ ᱜᱟᱛᱮ ᱠᱚ, ᱯᱟᱞᱮ ᱟᱯᱮ ᱯᱮ ᱵᱩᱡᱷᱟᱹᱣᱮᱫᱼᱟ ᱡᱮ ᱤᱧ ᱫᱚ ᱨᱟᱹᱥᱠᱟᱹ ᱛᱮᱧ ᱥᱮᱨᱮᱧᱟ, ᱢᱮᱱᱠᱷᱟᱱ ᱨᱟᱹᱥᱠᱟᱹ ᱛᱮᱫᱚ ᱵᱟᱝ, ᱱᱚᱣᱟ ᱫᱚ ᱩᱭᱦᱟᱹᱨ ᱛᱮᱧ ᱥᱮᱨᱮᱧᱟ᱾ ᱟᱨ ᱤᱧᱟᱹᱜ ᱢᱚᱱᱮ ᱨᱮ ᱫᱩᱠ ᱢᱮᱱᱟᱜᱼᱟ ᱡᱮ ᱱᱚᱣᱟ ᱠᱚ ᱥᱮᱨᱮᱧ ᱡᱟᱦᱟᱸᱭ ᱵᱮᱱᱟᱣ ᱞᱮᱫᱼᱟ ᱟᱨ ᱱᱚᱣᱟ ᱠᱷᱚᱱ ᱦᱚᱸ ᱵᱮᱥ ᱵᱮᱥ ᱥᱮᱨᱮᱧ ᱮ ᱵᱮᱱᱟᱣ ᱞᱮᱫᱼᱟ, ᱡᱟᱦᱟᱸ ᱯᱟᱞᱮ ᱦᱟᱸᱜ ᱤᱧ ᱰᱤᱥᱠᱨᱤᱯᱥᱚᱱ ᱨᱮ ᱚᱱᱟ ᱨᱮᱱᱟᱜ ᱞᱤᱝᱠ ᱤᱧ ᱮᱢ ᱠᱟᱜ ᱠᱟᱱᱟ, ᱡᱟᱦᱟᱸᱴᱟᱜ ᱨᱮ ᱩᱱᱤᱭᱟᱜ ᱥᱮᱨᱮᱧ ᱢᱮᱱᱟᱜᱼᱟ ᱟᱨ ᱩᱱᱤᱭᱟᱜ ᱵᱷᱤᱰᱤᱭᱳ ᱢᱮᱱᱟᱜᱼᱟ᱾ ᱛᱚ ᱩᱱᱟᱹᱜ ᱫᱤᱱ ᱨᱮᱱᱟᱜ ᱫᱚ ᱠᱳᱣᱟᱞᱤᱴᱤ ᱫᱚ ᱠᱟᱹᱡ ᱠᱚᱢ ᱧᱮᱞᱚᱜ ᱠᱟᱱᱟ, ᱢᱮᱱᱠᱷᱟᱱ ᱟᱹᱰᱤ ᱵᱮᱥ ᱵᱮᱥ ᱥᱮᱨᱮᱧ ᱢᱮᱱᱟᱜᱼᱟ᱾ ᱩᱱᱤᱜᱮ ᱟᱵᱚ ᱛᱟᱞᱟ ᱠᱷᱚᱱᱮ ᱥᱟᱦᱟ ᱥᱟᱺᱜᱤᱧ ᱮᱱᱟ᱾ ᱛᱚᱵᱮ ᱩᱱᱤ ᱫᱚ ᱚᱠᱚᱭ ᱛᱟᱦᱮᱸ ᱠᱟᱱᱟ? ᱩᱱᱤ ᱫᱚ ᱵᱷᱤ ᱮᱱ ᱦᱟᱸᱥᱫᱟ᱾ ᱤᱧ ᱦᱚᱸ ᱢᱤᱫᱴᱮᱱ ᱤᱠᱟᱹᱧ ᱠᱷᱚᱡᱚᱜ ᱠᱟᱱᱟ ᱡᱮ ᱩᱱᱤᱭᱟᱜ ᱯᱩᱨᱟᱹ ᱧᱩᱛᱩᱢ ᱫᱚ ᱦᱟᱸᱜ ᱵᱟᱹᱧ ᱵᱟᱰᱟᱭ ᱫᱟᱲᱮᱭᱟᱫᱟ, ᱢᱮᱱᱠᱷᱟᱱ ᱩᱱᱤ ᱫᱚ ᱠᱚᱞᱯᱚᱱᱟ ᱦᱟᱸᱥᱫᱟ ᱥᱟᱞᱟᱜ ᱟᱹᱰᱤᱜᱟᱱ ᱥᱮᱨᱮᱧ ᱮ ᱥᱮᱨᱮᱧ ᱟᱠᱟᱫᱼᱟ᱾ ᱟᱨ ᱚᱱᱟ ᱥᱚᱢᱚᱭ ᱨᱮ, ᱡᱟᱦᱟᱸ ᱥᱚᱢᱚᱭ ᱫᱚ ᱱᱚᱣᱟ ᱤᱭᱩᱴᱤᱭᱩᱵᱽ ᱫᱚ ᱵᱟᱝ ᱛᱟᱦᱮᱸ ᱠᱟᱱᱟ, ᱟᱨ ᱚᱱᱟ ᱥᱟᱶᱛᱮ ᱟᱨᱦᱚᱸ ᱮᱴᱟᱜᱟᱜ ᱯᱷᱤᱞᱢ ᱥᱮ ᱮᱞᱵᱟᱢ ᱥᱮ ᱟᱨᱦᱚᱸ ᱡᱟᱦᱟᱱᱟᱜ ᱵᱷᱤᱰᱤᱭᱳ ᱵᱮᱱᱟᱣ ᱨᱮᱱᱟᱜ ᱩᱱᱟᱹᱜ ᱥᱩᱵᱤᱫᱷᱟ ᱵᱟᱝ ᱛᱟᱦᱮᱸ ᱠᱟᱱᱟ᱾ ᱚᱱᱟ ᱥᱚᱢᱚᱭ ᱨᱮ, ᱩᱱ ᱥᱚᱢᱚᱭ ᱨᱮ ᱚᱱᱟ ᱥᱤᱰᱤ ᱠᱮᱥᱮᱴ ᱠᱚ ᱵᱮᱱᱟᱣᱮᱫ ᱛᱟᱦᱮᱱᱟ᱾ ᱚᱱᱟ ᱥᱚᱢᱚᱭ ᱨᱮ ᱟᱹᱰᱤ ᱡᱟᱹᱥᱛᱤ ᱩᱱᱤᱭᱟᱜ ᱥᱮᱨᱮᱧ ᱟᱨ ᱩᱱᱤᱭᱟᱜ ᱵᱷᱤᱰᱤᱭᱳ ᱟᱹᱰᱤ ᱡᱟᱹᱥᱛᱤ ᱦᱚᱲ ᱴᱷᱮᱱ ᱥᱮᱱ ᱞᱮᱱᱟ, ᱟᱨ ᱵᱤᱦᱟᱨ, ᱵᱟᱝᱜᱟᱞ, ᱩᱲᱤᱥᱥᱟ, ᱟᱥᱟᱢ ᱜᱚᱴᱟ ᱩᱱᱤᱭᱟᱜ ᱵᱷᱤᱰᱤᱭᱳ ᱠᱚ ᱧᱮᱞ ᱞᱮᱫ ᱛᱟᱭᱟ ᱟᱨ ᱩᱱᱤᱭᱟᱜ ᱥᱮᱨᱮᱧ ᱠᱚ ᱟᱸᱡᱚᱢ ᱞᱮᱫᱼᱟ᱾ ᱛᱚᱵᱮ ᱱᱚᱣᱟ ᱫᱚ ᱟᱹᱰᱤ ᱢᱟᱨᱟᱝ ᱫᱩᱠ ᱨᱮᱱᱟᱜ ᱠᱷᱚᱵᱚᱨ ᱠᱟᱱ ᱜᱮᱭᱟ ᱡᱮ ᱩᱱᱤ ᱟᱵᱚ ᱛᱟᱞᱟ ᱠᱷᱚᱱ ᱮ ᱥᱟᱦᱟ ᱥᱟᱺᱜᱤᱧ ᱮᱱᱟ, ᱩᱱᱤ ᱥᱚᱨᱚᱜᱽᱯᱩᱨᱤ ᱛᱮ ᱥᱮᱱ ᱮᱱᱟ᱾ ᱢᱮᱱᱠᱷᱟᱱ ᱩᱱᱤ ᱡᱟᱦᱟᱸᱭ ᱫᱚᱦᱚ ᱦᱚᱴᱚ ᱟᱠᱟᱫᱼᱟ, ᱩᱱᱤ ᱡᱟᱦᱟᱸ ᱟᱭᱟᱜ ᱥᱮᱨᱮᱧ ᱨᱟᱦᱟᱭ ᱫᱚᱦᱚ ᱦᱚᱴᱚ ᱟᱠᱟᱫᱼᱟ, ᱩᱱᱤ ᱡᱟᱦᱟᱸ ᱟᱭᱟᱜ ᱢᱤᱭᱩᱡᱤᱠ ᱮ ᱫᱚᱦᱚ ᱦᱚᱴᱚ ᱟᱠᱟᱫᱼᱟ, ᱩᱱᱤ ᱡᱟᱦᱟᱸ ᱟᱭᱟᱜ ᱡᱟᱦᱟᱱᱟᱜ ᱜᱮ ᱮᱱᱮᱢᱮ ᱫᱚᱦᱚ ᱦᱚᱴᱚ ᱟᱠᱟᱫᱼᱟ, ᱟᱹᱰᱤ ᱢᱟᱨᱟᱝ ᱮᱱᱮᱢᱮ ᱫᱚᱦᱚ ᱦᱚᱴᱚ ᱟᱠᱟᱫᱼᱟ᱾ ᱟᱨ ᱯᱟᱞᱮ ᱤᱧ ᱦᱩᱫᱤᱥᱮᱜᱼᱟ ᱡᱮ ᱱᱤᱛᱚᱜ ᱩᱱᱤᱭᱟᱜ ᱡᱟᱦᱟᱸ ᱠᱟᱹᱢᱤ ᱠᱟᱱᱟ ᱥᱮ ᱩᱱᱤᱭᱟᱜ ᱡᱟᱦᱟᱸ ᱡᱟᱭᱜᱟ ᱠᱷᱟᱹᱞᱤᱭᱮᱱᱟ, ᱚᱱᱟ ᱠᱷᱟᱹᱞᱤ ᱡᱟᱭᱜᱟ ᱫᱚ ᱯᱟᱞᱮ ᱟᱵᱚ ᱫᱚ ᱵᱟᱵᱚᱱ ᱯᱮᱨᱮᱡ ᱫᱟᱲᱮᱭᱟᱜᱼᱟ᱾ ᱡᱩᱨᱤ ᱯᱟᱹᱨᱤ ᱦᱚᱲ ᱫᱚ ᱩᱠᱩ ᱫᱟᱱᱟᱝ ᱨᱚᱲ ᱫᱚ ᱭᱩ ᱵᱟᱵᱟ ᱴᱷᱮᱱ ᱵᱟᱠᱚ ᱞᱟᱹᱭᱟ, ᱭᱩ ᱵᱟᱵᱟ ᱴᱷᱮᱱ ᱵᱟᱠᱚ ᱞᱟᱹᱭᱟ᱾ ᱩᱱᱤ ᱫᱚ ᱡᱟᱭᱡᱩᱜᱽ ᱞᱟᱹᱜᱤᱫ ᱟᱵᱚ ᱵᱚᱱ ᱫᱤᱥᱟᱹᱭᱮᱭᱟ, ᱡᱟᱭᱡᱩᱜᱽ ᱞᱟᱹᱜᱤᱫ ᱩᱱᱤ ᱟᱵᱚ ᱱᱚᱰᱮ ᱠᱷᱚᱱᱮ ᱥᱟᱦᱟᱭᱮᱱ ᱨᱮᱦᱚᱸ ᱩᱱᱤᱭᱟᱜ ᱛᱟᱲᱟᱢ ᱰᱟᱦᱟᱨ ᱛᱮ ᱟᱵᱚ ᱥᱮᱱᱚᱜ ᱨᱮᱱᱟᱜ ᱵᱚᱱ ᱠᱩᱨᱩᱢᱩᱴᱩᱭᱟ᱾ ᱟᱨ ᱡᱟᱦᱟᱸ ᱛᱤᱱᱟᱹᱜ ᱜᱮ ᱱᱤᱛᱚᱜ ᱟᱵᱚᱣᱟᱜ ᱥᱟᱱᱛᱟᱞᱤ ᱯᱷᱤᱞᱢ ᱤᱱᱰᱟᱥᱴᱨᱤ ᱨᱮ ᱡᱟᱦᱟᱸ ᱛᱤᱱᱟᱹᱜ ᱜᱮ ᱴᱨᱮᱰᱤᱥᱚᱱᱟᱞ ᱥᱤᱝᱜᱟᱨ ᱢᱮᱱᱟᱜ ᱠᱚᱣᱟ ᱥᱮ ᱢᱚᱰᱟᱨᱱ ᱥᱤᱝᱜᱟᱨ ᱢᱮᱱᱟᱜ ᱠᱚᱣᱟ, ᱥᱟᱱᱟᱢ ᱜᱮ ᱩᱱᱤ ᱴᱷᱮᱱ ᱠᱷᱚᱱ ᱥᱤᱠᱷᱱᱟᱹᱛ ᱦᱟᱛᱟᱣ ᱞᱟᱹᱠᱛᱤ ᱠᱟᱱᱟ ᱡᱮ ᱩᱱ ᱥᱚᱢᱚᱭ ᱪᱮᱫ ᱦᱚᱸ ᱵᱟᱝ ᱛᱟᱦᱮᱸ ᱠᱟᱱᱟ, ᱮᱱᱛᱮ ᱨᱮᱦᱚᱸ ᱩᱱᱤ ᱥᱮᱨᱮᱧ ᱮ ᱛᱮᱭᱟᱨ ᱞᱮᱜᱼᱟ ᱟᱨ ᱵᱷᱤᱰᱤᱭᱳ ᱛᱮᱭᱟᱨ ᱞᱮᱜᱼᱟ ᱟᱨ ᱩᱱᱟᱹᱜ ᱱᱟᱯᱟᱭ ᱨᱟᱦᱟ ᱛᱮ ᱩᱱᱤ ᱥᱮᱨᱮᱧ ᱞᱮᱜᱼᱟ᱾ ᱛᱚ ᱱᱤᱛ ᱦᱚᱸ ᱩᱱᱤᱭᱟᱜ ᱨᱟᱦᱟ ᱯᱟᱸᱡᱟ ᱠᱟᱛᱮ, ᱩᱱᱤᱭᱟᱜ ᱡᱟᱦᱟᱸ ᱟᱹᱭᱩᱨ ᱰᱟᱦᱟᱨ ᱠᱟᱱᱟ, ᱚᱱᱟᱨᱮ ᱥᱮᱱ ᱠᱟᱛᱮ ᱟᱵᱚ ᱥᱮᱬᱟ ᱠᱷᱚᱱ ᱥᱮᱬᱟ ᱫᱷᱟᱹᱵᱤᱡ ᱵᱚᱱ ᱥᱮᱴᱮᱨ ᱫᱟᱲᱮᱭᱟᱜᱼᱟ᱾ ᱟᱨ ᱩᱱᱤ ᱴᱷᱮᱱ ᱠᱷᱚᱱ ᱟᱨᱦᱚᱸ ᱥᱤᱠᱷᱱᱟᱹᱛ ᱧᱟᱢ ᱨᱮᱱᱟᱜ ᱫᱚ ᱱᱚᱣᱟ ᱜᱮ ᱡᱮ ᱩᱱᱤ ᱡᱟᱦᱟᱸ ᱜᱮ ᱵᱷᱤᱰᱤᱭᱳ ᱵᱮᱱᱟᱣ ᱞᱮᱜᱼᱟ, ᱥᱟᱱᱟᱢ ᱨᱮᱜᱮ ᱥᱤᱠᱷᱱᱟᱹᱛ ᱨᱮᱱᱟᱜ ᱠᱟᱛᱷᱟᱭ ᱨᱚᱲ᱾ ᱞᱟᱹᱭ ᱢᱮᱥᱮ, ᱜᱟᱯᱟ ᱵᱟᱡᱟᱨ ᱛᱮ ᱫᱩᱨᱜᱟᱹ ᱵᱚᱸᱜᱟ ᱧᱮᱞ ᱞᱟᱝ ᱪᱟᱞᱟᱜᱼᱟ ᱥᱮ ᱵᱟᱝ? ᱫᱷᱩᱨ, ᱫᱟᱹᱨᱭᱟᱹ ᱞᱩᱴᱤ ᱥᱟᱱᱛᱟᱲ ᱫᱤᱠᱩ ᱥᱚᱸᱜᱮᱢ ᱢᱮᱥᱟᱜ ᱞᱟᱹᱜᱤᱫ᱾ ᱩᱱᱤ ᱜᱮ ᱢᱤᱫ ᱫᱚᱢ ᱱᱚᱝᱠᱟ ᱵᱷᱤᱰᱤᱭᱳ ᱵᱮᱱᱟᱣ ᱞᱮᱜᱼᱟ ᱡᱮ ᱡᱟᱦᱟᱸ ᱟᱵᱚ ᱟᱠᱟᱥᱵᱟᱱᱤ ᱠᱳᱞᱠᱟᱛᱟ ᱨᱮ ᱩᱱ ᱥᱚᱢᱚᱭ ᱟᱵᱚᱣᱟᱜ ᱥᱟᱱᱛᱟᱞᱤ ᱟᱠᱷᱲᱟᱭ ᱮᱢᱮᱫ ᱛᱟᱦᱮᱱᱟ, ᱩᱱᱤ ᱢᱤᱫ ᱜᱷᱟᱹᱲᱤ ᱜᱮ ᱮᱢᱮᱫ ᱛᱟᱦᱮᱱᱟᱭ, ᱟᱫᱷᱟ ᱜᱷᱚᱱᱴᱟ ᱨᱮᱱᱟᱜ ᱜᱮ ᱮᱢᱮᱫ ᱛᱟᱦᱮᱱᱟᱭ᱾ ᱢᱮᱱᱠᱷᱟᱱ ᱟᱭᱟᱜ ᱵᱷᱤᱰᱤᱭᱳ ᱛᱟᱞᱟᱛᱮ ᱱᱚᱝᱠᱟᱱ ᱠᱟᱛᱷᱟᱭ ᱥᱚᱫᱚᱨ ᱠᱮᱜᱼᱟ ᱡᱮ ᱩᱱᱤ ᱱᱚᱝᱠᱟᱭ ᱢᱮᱱ ᱠᱮᱜᱼᱟ ᱡᱮ ᱚᱸᱰᱮ ᱥᱮᱱ ᱠᱟᱛᱮ ᱟᱵᱚ ᱞᱟᱹᱭ ᱦᱩᱭᱩᱜ ᱛᱟᱵᱚᱱᱟ ᱡᱮ ᱟᱞᱮ ᱥᱟᱱᱛᱟᱞᱤ ᱞᱟᱹᱜᱤᱫ ᱫᱚ ᱮᱠᱮᱱ ᱟᱫᱷᱟ ᱜᱷᱚᱱᱴᱟ ᱫᱚ ᱵᱟᱝ, 24 ᱜᱷᱚᱱᱴᱟ ᱯᱨᱳᱜᱨᱟᱢ ᱚᱸᱰᱮ ᱫᱚᱦᱚᱭ ᱯᱮ, ᱵᱟᱝᱠᱷᱟᱱ ᱫᱚ 3-4 ᱜᱷᱚᱱᱴᱟ ᱦᱚᱸ ᱚᱸᱰᱮ ᱯᱨᱳᱜᱨᱟᱢ ᱫᱚᱦᱚᱭ ᱯᱮ, ᱛᱚᱵᱮ ᱜᱮ ᱟᱞᱮᱭᱟᱜ ᱥᱟᱱᱛᱟᱞᱤ ᱯᱟᱹᱨᱥᱤ ᱞᱟᱦᱟ ᱥᱮᱱ ᱪᱟᱞᱟᱜᱼᱟ ᱟᱨ ᱟᱞᱮ ᱥᱟᱱᱛᱟᱞᱤ ᱯᱟᱹᱨᱥᱤ ᱠᱤᱥᱟᱹᱬᱚᱜᱼᱟ ᱥᱮ ᱱᱚᱣᱟ ᱯᱟᱹᱨᱥᱤ ᱜᱚᱴᱟ ᱤᱱᱴᱟᱨᱱᱮᱥᱱᱟᱞ ᱞᱮᱵᱮᱞ ᱨᱮ ᱱᱚᱣᱟ ᱱᱟᱢᱰᱟᱠᱚᱜᱼᱟ ᱟᱨ ᱱᱚᱣᱟ ᱱᱟᱯᱟᱭ ᱯᱟᱹᱨᱥᱤ ᱛᱮ ᱦᱚᱲ ᱠᱚ ᱨᱚᱲᱟ ᱥᱮ ᱟᱨᱦᱚᱸ ᱥᱮᱨᱮᱧ ᱠᱚ ᱵᱮᱱᱟᱣᱟ ᱥᱮ ᱟᱨᱦᱚᱸ ᱡᱮᱛᱮᱭᱟᱜ ᱦᱩᱭᱩᱜᱼᱟ᱾ ᱟᱨ ᱥᱟᱹᱨᱤᱜᱮ ᱱᱤᱛᱚᱜ ᱩᱱᱠᱩ ᱠᱚᱣᱟᱜ ᱠᱩᱨᱩᱢᱩᱴᱩ ᱛᱮᱜᱮ, ᱵᱤ ᱮᱱ ᱦᱟᱸᱥᱫᱟ ᱟᱨ ᱩᱱᱤ ᱥᱟᱶᱛᱮ ᱡᱟᱦᱟᱸᱭ ᱠᱚ ᱛᱟᱦᱮᱸ ᱠᱟᱱᱟ ᱚᱱᱟ ᱥᱚᱢᱚᱭ ᱨᱮ, ᱩᱱᱠᱩ ᱠᱚᱣᱟᱜ ᱠᱩᱨᱩᱢᱩᱴᱩ ᱛᱮᱜᱮ ᱯᱟᱞᱮ ᱟᱵᱚ ᱱᱤᱛᱚᱜ ᱟᱹᱰᱤ ᱪᱚᱴ ᱵᱚᱱ ᱥᱮᱴᱮᱨᱮᱱᱟ᱾ ᱱᱤᱛᱚᱜ ᱵᱚᱱ ᱧᱮᱞᱮᱫ ᱜᱮᱭᱟ ᱡᱮ ᱟᱵᱚ ᱥᱟᱱᱛᱟᱞᱤ ᱯᱟᱹᱨᱥᱤ ᱛᱮ ᱢᱤᱫᱴᱮᱱ ᱴᱤᱵᱷᱤ ᱪᱮᱱᱮᱞ ᱦᱚᱸᱠᱚ ᱵᱮᱱᱟᱣ ᱠᱮᱜᱼᱟ, ᱡᱟᱦᱟᱸ ᱵᱚᱱ ᱵᱟᱲᱟᱭ ᱜᱮᱭᱟ ᱴᱨᱟᱭᱤᱵᱽ ᱴᱤᱵᱷᱤ᱾ ᱟᱨ ᱚᱱᱟ ᱥᱟᱶᱛᱮ ᱟᱵᱚᱣᱟᱜ ᱥᱟᱱᱛᱟᱞᱤ ᱯᱟᱹᱨᱥᱤ ᱨᱮᱱ ᱡᱟᱦᱟᱸᱭ ᱥᱮᱨᱮᱧ ᱥᱤᱠᱟᱹᱨᱤᱭᱟᱹ ᱠᱟᱱᱟ ᱠᱚ, ᱩᱱᱠᱩ ᱟᱹᱰᱤ ᱪᱮᱛᱟᱱ ᱫᱷᱟᱹᱵᱤᱡ ᱠᱚ ᱥᱮᱴᱮᱨᱱᱟ᱾ ᱟᱨ ᱩᱱᱠᱩ ᱴᱷᱮᱱ ᱧᱟᱯᱟᱢᱚᱜ ᱵᱚᱞᱤᱣᱩᱰ ᱠᱷᱚᱱᱟᱜ ᱦᱚᱸᱠᱚ ᱦᱮᱡ ᱮᱱᱟ, ᱟᱨ ᱚᱱᱟ ᱥᱟᱶᱛᱮ ᱵᱤᱫᱮᱥ ᱠᱷᱚᱱᱟᱜ ᱦᱚᱸᱠᱚ ᱦᱮᱡ ᱮᱱᱟ, ᱱᱩᱠᱩ ᱠᱚ ᱧᱟᱯᱟᱢ ᱠᱮᱫ ᱠᱚᱣᱟ᱾ ᱟᱨ ᱟᱹᱰᱤᱜᱟᱱ ᱮᱴᱟᱜ ᱯᱟᱹᱨᱥᱤ ᱨᱮᱱ ᱡᱟᱦᱟᱸᱭ ᱥᱮᱨᱮᱧ ᱥᱤᱠᱟᱹᱨᱤᱭᱟᱹ ᱥᱮ ᱟᱨᱦᱚᱸ ᱵᱷᱤᱰᱤᱭᱳ ᱨᱩᱥᱤᱠᱟ ᱠᱚ ᱦᱮᱡ ᱮᱱᱟ ᱟᱨ ᱱᱩᱠᱩ ᱥᱟᱶᱛᱮ ᱵᱷᱤᱰᱤᱭᱳ ᱠᱚ ᱵᱮᱱᱟᱣ ᱠᱮᱜᱼᱟ᱾ ᱟᱨ ᱚᱱᱟ ᱥᱟᱶᱛᱮ ᱟᱵᱚᱣᱟᱜ ᱡᱟᱦᱟᱸ ᱯᱷᱤᱞᱢ ᱠᱟᱱᱟ, ᱚᱱᱟ ᱤᱱᱴᱟᱨᱱᱮᱥᱱᱟᱞ ᱞᱮᱵᱮᱞ ᱫᱷᱟᱹᱵᱤᱡ ᱦᱚᱸ ᱥᱮᱱ ᱮᱱᱟ᱾ ᱟᱨ ᱟᱵᱚᱣᱟᱜ ᱡᱟᱦᱟᱸ ᱵᱷᱤᱰᱤᱭᱳ ᱠᱟᱱᱟ, ᱚᱱᱟ ᱨᱮᱱᱟᱜ ᱠᱳᱣᱟᱞᱤᱴᱤ ᱦᱚᱸ ᱵᱟᱹᱲᱛᱤᱭᱮᱱᱟ᱾ ᱟᱨ ᱟᱵᱚ ᱥᱚᱢᱟᱡᱽ ᱨᱮ ᱟᱹᱰᱤᱜᱟᱱ ᱵᱷᱤᱰᱤᱭᱳ ᱵᱮᱱᱟᱣ ᱠᱚ ᱥᱮ ᱟᱨᱦᱚᱸ ᱠᱳᱨᱤᱭᱳᱜᱨᱟᱯᱷᱟᱨ ᱠᱚ, ᱰᱟᱱᱥᱟᱨ ᱠᱚ, ᱟᱨ ᱚᱱᱟ ᱥᱟᱶᱛᱮ ᱢᱟᱱᱮ ᱯᱷᱤᱞᱢ ᱢᱮᱠᱟᱨ ᱠᱚ, ᱯᱨᱚᱰᱭᱩᱥᱟᱨ ᱠᱚ, ᱰᱟᱭᱨᱮᱠᱴᱚᱨ ᱠᱚᱠᱚ ᱵᱟᱹᱲᱛᱤᱭᱮᱱᱟ᱾ ᱟᱨ ᱱᱤᱛᱚᱜ ᱟᱵᱚ ᱟᱹᱰᱤᱜᱮ ᱵᱮᱥ ᱰᱟᱦᱟᱨ ᱨᱮ ᱢᱮᱱᱟᱜ ᱵᱚᱱᱟ ᱟᱨ ᱟᱹᱰᱤᱜᱮ ᱡᱟᱦᱟᱸ ᱪᱮᱛᱟᱱ ᱰᱟᱦᱟᱨ ᱨᱮ ᱢᱮᱱᱟᱜ ᱵᱚᱱᱟ᱾ ᱟᱨ ᱱᱤᱛᱚᱜ ᱟᱵᱚᱣᱟᱜ ᱯᱷᱤᱞᱢ ᱤᱱᱰᱟᱥᱴᱨᱤ ᱦᱚᱸ ᱯᱟᱞᱮ ᱤᱧ ᱵᱩᱡᱷᱟᱹᱣᱮᱫᱼᱟ ᱡᱮ ᱥᱟᱣᱩᱛᱷ ᱯᱷᱤᱞᱢ ᱤᱱᱰᱟᱥᱴᱨᱤ ᱟᱨ ᱵᱚᱞᱤᱣᱩᱰ film industry, Hollywood film industry ᱞᱮᱠᱟ ᱪᱟᱞᱟᱣ ᱫᱟᱲᱮᱭᱟᱜᱼᱟ᱾ ᱢᱮᱱᱠᱷᱟᱱ ᱱᱚᱣᱟ ᱠᱚᱨᱮ ᱫᱚ ᱯᱟᱹᱦᱤᱞ ᱮᱱᱮᱢ ᱫᱚ ᱩᱱᱠᱩ ᱠᱚᱣᱟᱜ ᱜᱮ ᱛᱟᱦᱮᱸ ᱠᱟᱱᱟ, ᱵᱤᱦᱮᱱ ᱦᱟᱸᱥᱫᱟ, ᱠᱚᱞᱯᱚᱱᱟ ᱦᱟᱸᱥᱫᱟ ᱟᱨ ᱚᱱᱟ ᱥᱟᱶᱛᱮ ᱩᱱᱠᱩ ᱥᱟᱶᱛᱮ ᱡᱟᱦᱟᱸᱭ ᱠᱚ ᱛᱟᱦᱮᱸ ᱠᱟᱱᱟ ᱩᱱ ᱥᱚᱢᱚᱭ᱾ ᱡᱤᱴᱤ ᱨᱳᱰ ᱛᱮ ᱜᱟᱹᱰᱤ ᱪᱟᱞᱟᱜ ᱡᱟᱹᱯᱤᱫ ᱥᱟᱱᱟ ᱢᱮᱭᱟ, ᱩᱭᱦᱟᱹᱨ ᱛᱮᱦᱚᱸ ᱵᱟᱝ ᱮᱢ ᱧᱟᱢᱟ ᱱᱚᱝᱠᱟᱨᱮ ᱢᱮᱱᱟᱭᱟ᱾ ᱤᱧᱟᱹᱝ ᱫᱩᱞᱟᱹᱲ ᱜᱟᱹᱰᱤ ᱨᱮᱢᱟ ᱟᱢ ᱜᱮ ᱠᱷᱟᱹᱞᱤ ᱯᱮᱥᱮᱧᱡᱟᱨ, ᱤᱧᱟᱹᱝ ᱫᱩᱞᱟᱹᱲ ᱜᱟᱹᱰᱤ ᱨᱮᱢᱟ ᱟᱢ ᱜᱮ ᱠᱷᱟᱹᱞᱤ ᱯᱮᱥᱮᱧᱡᱟᱨ᱾ ᱦᱟᱱᱛᱮ ᱱᱟᱛᱮ ᱱᱟᱞᱚᱢ ᱠᱚᱭᱚᱜ ᱧᱩᱨᱩ ᱛᱟᱦᱮᱱᱟ, ᱦᱟᱱᱛᱮ ᱱᱟᱛᱮ ᱱᱟᱞᱚᱢ ᱠᱚᱭᱚᱜ ᱧᱩᱨᱩ ᱛᱟᱦᱮᱱᱟ᱾ ᱛᱚ ᱚᱱᱟ ᱤᱭᱟᱹᱛᱮ ᱤᱧ ᱟᱯᱱᱟᱨ ᱥᱮᱫ ᱠᱷᱚᱱ ᱡᱮ ᱵᱤᱦᱮᱱ ᱦᱟᱸᱥᱫᱟ ᱞᱟᱹᱜᱤᱫ ᱱᱚᱣᱟᱧ ᱢᱮᱱᱟ ᱡᱮ ᱩᱱᱤ ᱥᱚᱨᱚᱜᱽᱯᱩᱨᱤ ᱨᱮ ᱥᱮᱱ ᱠᱟᱛᱮ ᱱᱟᱯᱟᱭ ᱛᱮ ᱛᱟᱦᱮᱱ ᱢᱟ ᱟᱨ ᱚᱸᱰᱮ ᱟᱵᱚᱨᱮᱱ ᱵᱚᱸᱜᱟ ᱵᱩᱨᱩ ᱥᱟᱶ ᱢᱮᱥᱟ ᱠᱟᱛᱮ ᱟᱵᱚ ᱛᱷᱩᱢᱮ ᱮᱢᱟᱵᱚᱱ ᱢᱟ᱾ ᱟᱨ ᱚᱱᱟ ᱥᱟᱶᱛᱮ ᱟᱠᱚ ᱚᱲᱟᱜ ᱨᱮᱱ ᱡᱟᱦᱟᱸ ᱛᱤᱱᱟᱹᱜ ᱜᱮ ᱱᱤᱛ ᱠᱚ ᱵᱟᱧᱪᱟᱣ ᱢᱮᱱᱟᱜ ᱠᱚᱣᱟ ᱱᱤᱛᱚᱜ, ᱩᱱᱠᱩ ᱠᱚᱦᱚᱸ ᱥᱟᱱᱛᱤ ᱠᱚ ᱧᱟᱢ ᱢᱟ ᱟᱨ ᱩᱱᱠᱩ ᱠᱚᱣᱟᱜ ᱜᱷᱟᱨᱚᱸᱡᱽ ᱱᱟᱯᱟᱭ ᱛᱮᱜᱮ ᱛᱟᱦᱮᱱ ᱢᱟ, ᱱᱚᱣᱟ ᱜᱮ ᱤᱧ ᱦᱚᱧ ᱟᱥᱚᱜᱼᱟ᱾ ᱴᱷᱤᱠ ᱜᱮᱭᱟ, ᱱᱤᱛᱟᱜ ᱵᱷᱤᱰᱤᱭᱳ ᱨᱮᱫᱚ ᱤᱱᱟᱹᱜ ᱜᱮ᱾ ᱟᱨ ᱟᱯᱮ ᱠᱚ ᱦᱚᱸ ᱡᱩᱫᱤ ᱵᱤᱦᱮᱱ ᱦᱟᱸᱥᱫᱟᱣᱟᱜ ᱵᱷᱤᱰᱤᱭᱳ ᱧᱮᱞ ᱥᱟᱱᱟᱭᱮᱫ ᱯᱮᱭᱟ ᱥᱮ ᱥᱟᱶᱛᱮ ᱩᱱᱤᱭᱟᱜ ᱜᱚᱡ ᱠᱷᱚᱵᱚᱨ ᱟᱸᱡᱚᱢ ᱛᱮᱯᱮ ᱫᱩᱠ ᱟᱠᱟᱱᱟ, ᱛᱚ ᱠᱚᱢᱮᱱᱴ ᱠᱟᱛᱮ ᱚᱸᱰᱮ RIP ᱚᱞ ᱛᱟᱵᱚᱱ ᱯᱮ ᱟᱨ ᱚᱱᱟ ᱥᱟᱶᱛᱮ ᱩᱱᱤ ᱞᱟᱹᱜᱤᱫ ᱛᱮ ᱵᱟᱨ ᱠᱟᱛᱷᱟ ᱚᱞ ᱛᱟᱵᱚᱱ ᱯᱮ᱾ ᱢᱟ ᱛᱚᱵᱮ, ᱡᱚᱦᱟᱨ᱾ ᱮᱸᱜᱟᱛᱮ ᱟᱵᱚ ᱥᱟᱱᱛᱟᱲ ᱠᱟᱲᱟ ᱦᱟᱨᱛᱟ ᱟᱨ ᱢᱮᱲᱦᱮᱫ ᱰᱩᱸᱵᱩᱜ ᱜᱚᱜ ᱜᱚᱜ ᱛᱮ ᱛᱟᱨᱮᱱ ᱥᱩᱫᱽᱫᱷᱟᱹ ᱯᱩᱴᱩᱨ ᱮᱱᱟ᱾ ᱮᱱᱛᱮ ᱨᱮᱦᱚᱸ ᱵᱟᱝ ᱠᱚ ᱪᱮᱴᱷᱟ ᱞᱮᱱᱟ᱾ ᱥᱟᱞᱟ ᱨᱮᱰᱤᱭᱳ ᱨᱮᱦᱚᱸ ᱛᱮ ᱵᱮᱲᱟ ᱰᱩᱵᱩᱡᱚᱜ ᱰᱩᱵᱩᱡᱚᱜ ᱢᱤᱫ ᱜᱷᱟᱹᱲᱤᱡ ᱚᱠᱚᱭ ᱠᱚᱠᱚ ᱟᱸᱡᱚᱢ ᱞᱮᱫ, ᱚᱠᱚᱭ ᱠᱚᱫᱚ ᱵᱟᱝ᱾ ᱛᱟᱭᱞᱮ ᱪᱮᱫ ᱪᱤᱠᱟᱹᱭ ᱦᱩᱭᱩᱜᱼᱟ ᱭᱟ? ᱟᱫᱚ ᱪᱮᱫ ᱮᱢ ᱪᱤᱠᱟᱹᱭᱟ, ᱦᱟᱹᱲᱩ ᱞᱮᱠᱟ ᱪᱟᱦᱟᱵ ᱵᱟᱲᱟᱭ ᱢᱮ᱾ ᱵᱟᱹᱧ ᱪᱟᱦᱟᱵᱟ᱾ ᱤᱧ ᱡᱩᱫᱤᱧ ᱪᱟᱦᱟᱵᱟ, ᱱᱚᱣᱟ ᱫᱷᱟᱹᱨᱛᱤ ᱨᱮᱱ ᱦᱚᱲ ᱥᱟᱱᱟᱢ ᱦᱚᱲ ᱠᱚ ᱪᱟᱦᱟᱵᱟ᱾ ᱛᱟᱦᱞᱮ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ? ᱫᱷᱟᱹᱨᱛᱤ ᱨᱮ ᱡᱟᱦᱟᱸ ᱛᱤᱱᱟᱹᱜ ᱴᱟᱢᱟᱠ ᱢᱮᱱᱟᱜᱼᱟ ᱵᱟᱝ, ᱡᱚᱛᱚ ᱢᱤᱫᱴᱷᱮᱱ ᱡᱟᱨᱣᱟᱭ ᱦᱩᱭᱩᱜᱼᱟ᱾ ᱟᱨ ᱡᱟᱣᱨᱟ ᱠᱟᱛᱮ? ᱠᱳᱞᱠᱟᱛᱟ ᱜᱚᱜ ᱤᱫᱤ ᱦᱩᱭᱩᱜᱼᱟ᱾ ᱟᱨ ᱜᱚᱜ ᱤᱫᱤ ᱠᱟᱛᱮ? ᱟᱸᱭᱴᱮ ᱴᱷᱩᱠᱟᱹᱣ ᱦᱩᱭᱩᱜᱼᱟ᱾ ᱟᱨ ᱢᱮᱛᱟ ᱠᱚ ᱦᱩᱭᱩᱜᱼᱟ, ᱫᱤᱱᱴᱟ ᱨᱮ ᱡᱮᱢᱚᱱ ᱯᱮ ᱫᱷᱟᱣ ᱥᱟᱱᱛᱟᱲᱤ ᱟᱠᱷᱲᱟ ᱦᱩᱭᱩᱜ ᱢᱟ᱾